ᱱᱚᱣᱟ ᱫᱟᱸᱥᱟᱭ ᱪᱟᱸᱫᱳ ᱨᱮᱭᱟᱜ ᱟᱢᱵᱟᱵᱟᱹᱥᱭᱟᱹ ᱨᱮ ᱚᱠᱟ ᱞᱮᱠᱟ ᱥᱚᱨᱦᱟᱭ ᱵᱚᱱ ᱯᱟᱨᱟᱵᱚᱜᱼᱟ? ᱮᱴᱟᱜ ᱪᱟᱸᱫᱳ ᱨᱮ ᱮᱴᱟᱜᱟᱜ ᱯᱟᱨᱟᱵᱽ᱾ ᱟᱵᱚ ᱚᱱᱠᱟ ᱠᱷᱟᱱ ᱫᱚ ᱚᱱᱟ ᱢᱟᱜᱽ ᱵᱚᱸᱜᱟ ᱨᱮ ᱪᱮᱫᱟᱜ ᱵᱟᱦᱟ ᱵᱟᱵᱚᱱ ᱯᱟᱨᱟᱵᱚᱜ ᱠᱟᱱᱟ? ᱦᱳᱭ, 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 ᱦᱳᱭ᱾ ᱯᱩᱥ ᱵᱚᱸᱜᱟ ᱨᱮ ᱪᱮᱫᱟᱜ ᱵᱟᱦᱟ ᱵᱟᱵᱚᱱ ᱯᱟᱨᱟᱵᱚᱜ ᱠᱟᱱᱟ? ᱯᱷᱟᱹᱜᱩᱱ ᱵᱚᱸᱜᱟ ᱨᱮᱜᱮ ᱵᱚᱱ ᱯᱟᱨᱟᱵᱚᱜ ᱠᱟᱱᱟ ᱪᱮᱫᱟᱜ? ᱦᱳᱭ᱾ ᱪᱟᱹᱛ ᱵᱚᱸᱜᱟ ᱠᱚᱨᱮ ᱵᱚᱱ ᱯᱟᱨᱟᱵᱚᱜ ᱠᱟᱱᱟ᱾ ᱦᱚᱸ, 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 ᱦᱚᱸ᱾ ᱚᱱᱠᱟ ᱜᱮ ᱱᱚᱣᱟ ᱦᱚᱸ ᱚᱱᱟ ᱠᱟᱱᱟ᱾ ᱟᱵᱚ ᱧᱮᱞ ᱢᱮ, ᱱᱚᱣᱟ ᱫᱚ ᱤᱛᱤᱦᱟᱥ ᱢᱮᱱᱟᱜᱼᱟ, ᱯᱚᱛᱚᱵ ᱯᱩᱛᱷᱤ ᱠᱚᱢ ᱯᱟᱲᱦᱟᱣ ᱠᱮᱫ ᱠᱷᱟᱱ ᱱᱟᱯᱟᱭ ᱜᱮ, ᱟᱨ ᱥᱮᱨᱮᱧ ᱠᱚ ᱡᱩᱫᱤᱢ ᱛᱚᱞᱟᱥ ᱠᱟᱜ ᱠᱷᱟᱱ ᱢᱟ, ᱚᱱᱟ ᱢᱟ ᱟᱢ ᱦᱚᱸᱢ ᱴᱷᱤᱠᱟᱹ ᱟᱠᱟᱫ ᱜᱮᱭᱟ ᱡᱮ ᱵᱟᱝᱟ ᱡᱟᱦᱟᱸ ᱟᱵᱚ ᱱᱚᱣᱟ ᱥᱚᱦᱨᱟᱭ, ᱱᱚᱣᱟ ᱥᱚᱦᱨᱟᱭ ᱫᱚ ᱠᱩᱱᱟᱹᱢᱤ ᱢᱟ ᱵᱟᱝ, ᱥᱚᱨᱤ, ᱟᱢᱵᱟᱵᱟᱹᱥᱭᱟᱹ ᱦᱚᱸ ᱵᱟᱝᱟ, ᱠᱩᱱᱟᱹᱢᱤ ᱜᱮ᱾ ᱥᱮᱨᱮᱧ ᱠᱚᱨᱮ ᱦᱚᱸ ᱚᱱᱟ ᱢᱮᱱᱟᱜ ᱟᱠᱟᱫᱼᱟ, ᱟᱵᱚ ᱱᱟᱜᱟᱢ ᱨᱮᱱᱟᱝ ᱥᱮᱨᱮᱧ ᱠᱚᱨᱮ ᱦᱚᱸ, ᱢᱟᱱᱮ ᱚᱱᱚᱬᱦᱮ ᱠᱚᱨᱮ ᱦᱚᱸ, ᱟᱨ ᱵᱟᱠᱷᱟᱡ ᱱᱚᱣᱟ ᱪᱮᱫ ᱤᱧ ᱢᱮᱛᱟᱢᱟ, ᱯᱚᱛᱚᱵ ᱯᱩᱛᱷᱤ ᱠᱚᱨᱮ, ᱵᱟᱠᱷᱟᱱ ᱥᱚᱦᱨᱟᱭ ᱥᱮᱨᱮᱧ ᱜᱮ ᱟᱢ ᱵᱷᱟᱹᱜᱤ ᱞᱮᱠᱟ ᱯᱟᱱᱛᱮ ᱢᱮᱥᱮ᱾ ᱦᱳᱭ, ᱦᱳᱭ, ᱵᱟᱰᱟᱭ, ᱦᱚᱸ, ᱦᱚᱸ, ᱢᱮᱱᱟᱜᱼᱟ᱾ ᱟᱢ ᱛᱟᱞᱟᱝ ᱧᱮᱞ ᱢᱮ, ᱱᱚᱣᱟ ᱡᱟᱦᱟᱸ ᱟᱢᱵᱟᱵᱟᱹᱥᱭᱟᱹ ᱨᱮᱠᱚ ᱥᱚᱦᱨᱟᱭᱚᱜᱼᱟ, ᱥᱚᱦᱨᱟᱭᱚᱜ ᱠᱟᱱᱟ ᱡᱟᱦᱟᱸᱭ ᱠᱚ, ᱵᱟᱠᱷᱟᱱ ᱵᱚᱱ ᱥᱚᱦᱨᱟᱭᱚᱜ ᱠᱟᱱ ᱛᱟᱦᱮᱸᱫ ᱡᱟᱦᱟᱸ ᱠᱚ, ᱦᱳᱭ, ᱦᱳᱭ, ᱦᱳᱭ᱾ ᱚᱱᱟ ᱠᱚᱨᱮ ᱟᱢ ᱱᱚᱣᱟ ᱥᱮᱨᱮᱧ ᱟᱸᱡᱚᱢ, ᱱᱚᱝᱠᱟᱱᱟᱜ ᱠᱚ ᱥᱮᱨᱮᱧᱟ, ᱧᱮᱞ ᱠᱚᱢ, ᱱᱤ ᱪᱟᱸᱫᱚ ᱟᱢᱵᱟᱵᱟᱹᱥᱭᱟᱹ, ᱫᱟᱨᱟᱭ ᱪᱟᱸᱫᱚ ᱠᱩᱱᱟᱹᱢᱤ, ᱦᱮᱸ, ᱫᱟᱨᱟᱭ ᱪᱟᱸᱫᱚ ᱠᱩᱱᱟᱹᱢᱤ, ᱦᱮᱥᱮᱡ ᱪᱮᱠᱮᱡ ᱥᱚᱦᱨᱟᱭ ᱫᱟᱹᱭᱱᱟ ᱠᱟᱢᱥᱟᱣ ᱦᱤᱡᱩᱜ ᱠᱟᱱ, ᱦᱮᱸ ᱪᱮ? ᱦᱚᱸ, ᱦᱚᱸ, ᱦᱚᱸ᱾ ᱢᱟ ᱫᱟᱹᱭᱱᱟ, ᱪᱮᱫ ᱤᱧ ᱢᱮᱛᱟᱢᱟ, ᱱᱚᱣᱟ ᱦᱟᱴᱟᱜ ᱚᱰᱚᱠ ᱢᱮ, ᱢᱟ ᱫᱟᱹᱭᱱᱟ ᱫᱟᱜ ᱚᱰᱚᱠ ᱢᱮ, ᱵᱟᱝ, ᱫᱟᱹᱭᱱᱟ ᱫᱟᱹᱭᱱᱟ ᱦᱟᱴᱟᱜ ᱚᱰᱚᱠ ᱢᱮ, ᱫᱟᱹᱭᱱᱟ ᱫᱟᱹᱭᱱᱟ, ᱵᱟᱝ, ᱥᱚᱨᱤ, ᱫᱟᱹᱭᱱᱟ ᱫᱟᱹᱭᱱᱟ ᱢᱟᱨᱟᱝ ᱫᱟᱹᱭ ᱦᱟᱴᱟᱜ ᱚᱰᱚᱠ ᱢᱮ, ᱫᱟᱹᱭᱱᱟ ᱫᱟᱹᱭᱱᱟ ᱢᱟᱨᱟᱝ ᱫᱟᱹᱭ ᱞᱚᱴᱟ ᱫᱟᱜ ᱚᱰᱚᱠ ᱢᱮ, ᱦᱟᱹᱛᱤ ᱞᱮᱠᱟᱱ ᱥᱚᱦᱨᱟᱭ ᱫᱚᱞᱟᱝ ᱫᱟᱨᱟᱢ ᱫᱟᱜᱮᱭᱟ᱾ ᱱᱚᱝᱠᱟ ᱥᱮᱨᱮᱧ ᱢᱮᱱᱟᱜᱼᱟ᱾ ᱟᱨ ᱜᱚᱴ ᱵᱚᱸᱜᱟ ᱦᱤᱞᱳᱜ ᱦᱚᱸᱠᱚ ᱥᱮᱨᱮᱧᱟ, ᱚᱛ ᱠᱩᱱᱟᱹᱢᱤ ᱦᱚᱸ ᱵᱩᱨᱩ ᱠᱩᱱᱟᱹᱢᱤ, ᱚᱛ ᱠᱩᱱᱟᱹᱢᱤ ᱦᱚᱸ ᱵᱩᱨᱩ ᱠᱩᱱᱟᱹᱢᱤ, ᱵᱩᱨᱩ ᱠᱩᱱᱟᱹᱢᱤ ᱨᱮᱫᱚ ᱜᱚᱴ ᱵᱚᱱ ᱵᱚᱸᱜᱟᱭ, ᱚᱛ ᱠᱩᱱᱟᱹᱢᱤ ᱨᱮᱫᱚ ᱜᱟᱹᱭ ᱵᱚ ᱟᱲᱟᱜ ᱠᱚ᱾ ᱤᱱᱟᱹ ᱟᱢᱵᱟᱵᱟᱹᱥᱭᱟᱹ ᱥᱚᱦᱨᱟᱭ ᱦᱤᱞᱳᱜ ᱦᱚᱸ ᱱᱚᱝᱠᱟ ᱵᱚᱱ ᱥᱮᱨᱮᱧᱟ, ᱦᱮᱸ ᱪᱮ? ᱟᱨᱦᱚᱸ ᱥᱮᱨᱮᱧ ᱢᱮᱱᱟᱜ ᱟᱠᱟᱫᱼᱟ ᱚᱱᱠᱟ ᱜᱮ, ᱪᱮᱫ ᱞᱮᱠᱟᱧ ᱢᱮᱛᱟᱢᱟ, ᱱᱚᱣᱟ ᱥᱚᱦᱨᱟᱭ ᱚᱱᱟ ᱜᱟᱹᱭ ᱫᱟᱬᱟ ᱥᱮᱨᱮᱧ ᱠᱚ ᱚᱠᱟ ᱞᱮᱠᱟ ᱮᱱᱛᱮ ᱱᱟᱦᱟᱜ ᱯᱮ ᱥᱮᱨᱮᱧᱮᱜᱼᱟ? ᱟᱨ ᱡᱩᱫᱤ ᱥᱟᱱᱛᱟᱲ ᱛᱮ ᱡᱩᱫᱤ ᱜᱟᱹᱭ ᱫᱟᱬᱟ ᱯᱮ ᱥᱮᱨᱮᱧᱟ, ᱮᱱᱠᱷᱟᱱ ᱫᱚ ᱚᱱᱟᱨᱮ ᱵᱷᱟᱹᱜᱤ ᱞᱮᱠᱟ ᱴᱷᱟᱹᱣᱠᱟᱹ ᱥᱟᱺᱦᱤᱡ ᱢᱮᱱᱟᱜ ᱟᱠᱟᱫᱼᱟ᱾ ᱚᱱᱟ ᱫᱚ ᱚᱠᱟ ᱞᱮᱠᱟ? ᱚᱱᱟ ᱦᱚᱸ ᱵᱟᱲᱟᱭ ᱠᱟᱜᱼᱟ, ᱠᱟᱹᱴᱤᱡ ᱞᱟᱹᱭ ᱟᱠᱚ ᱢᱮ ᱱᱟᱦᱟᱜ, ᱦᱮᱸ ᱪᱮ? ᱟᱪᱪᱷᱟ, ᱦᱚᱸ, ᱦᱚᱸ, ᱵᱟᱝᱠᱷᱟᱱ ᱟᱹᱵᱤᱱ ᱦᱚᱸ ᱢᱟ ᱞᱟᱹᱭ ᱧᱚᱜ ᱠᱟᱜ ᱵᱤᱱ᱾ ᱟᱢ ᱵᱟᱲᱟᱭ ᱧᱚᱜ ᱠᱟᱜ ᱢᱮᱥᱮ ᱟᱢ, ᱛᱟᱯᱚᱨᱮ ᱩᱱᱠᱩ ᱞᱟᱝ ᱞᱟᱹᱭ ᱟᱠᱚᱣᱟ᱾ ᱱᱟᱜᱟᱢ ᱱᱟᱦᱟᱜ ᱪᱮᱫ ᱞᱮᱠᱟᱨᱮ ᱜᱩᱨᱩ ᱜᱚᱢᱠᱮ ᱛᱮᱠᱚ ᱫᱚ ᱩᱱᱟᱹᱜ ᱫᱚ ᱵᱟᱠᱚ ᱵᱚᱠᱟᱦᱟ, ᱦᱮᱸ ᱪᱮ? ᱦᱳᱭ, ᱦᱳᱭ, ᱦᱳᱭ᱾ ᱜᱩᱨᱩ ᱜᱚᱢᱠᱮ ᱛᱮᱠᱚ ᱩᱱᱟᱹᱜ ᱵᱟᱠᱚ, ᱢᱟᱨᱮ ᱢᱟᱨᱮ ᱜᱩᱨᱩ ᱠᱚ ᱛᱟᱦᱮᱸ ᱠᱟᱱᱟ, ᱦᱮᱸ ᱪᱮ? ᱟᱨ ᱥᱚᱦᱨᱟᱭ ᱫᱚ ᱪᱮᱫ ᱠᱷᱟᱹᱛᱤᱨ ᱵᱚᱱ ᱥᱚᱦᱨᱟᱭᱚᱜ ᱠᱟᱱᱟ? ᱥᱚᱦᱨᱟᱭ ᱫᱚ ᱟᱵᱚ ᱦᱚᱲ ᱫᱚ ᱵᱟᱵᱚᱱ ᱯᱟᱨᱟᱵᱚᱜ ᱠᱟᱱᱟ, ᱜᱟᱹᱭ ᱠᱚᱵᱚᱱ ᱯᱟᱨᱟᱵᱮᱫ ᱠᱚᱣᱟ, ᱚᱱᱟ ᱫᱚ ᱵᱷᱟᱹᱜᱤ ᱞᱮᱠᱟ ᱵᱚᱱ ᱵᱟᱰᱟᱭᱟ, ᱦᱮᱸ ᱪᱮ? ᱚᱱᱟ ᱠᱷᱟᱹᱛᱤᱨ ᱛᱮᱜᱮ ᱛᱚ ᱜᱟᱹᱭ ᱠᱚᱵᱚᱱ ᱥᱟᱨᱦᱟᱣ ᱠᱚᱣᱟ ᱵᱚᱱ, ᱪᱟᱨᱦᱟᱣ ᱠᱚᱣᱟ ᱵᱚᱱ, ᱦᱮᱸ ᱪᱮ? ᱚᱱᱟ ᱢᱮᱱᱟᱜᱼᱟ᱾ ᱛᱟᱯᱚᱨᱮ ᱱᱚᱝᱠᱟ ᱵᱚᱱ ᱥᱮᱨᱮᱧᱟ, ᱜᱟᱹᱭ ᱫᱟᱬᱟ ᱦᱤᱞᱳᱜ ᱵᱚᱱ ᱥᱮᱨᱮᱧᱟ, ᱥᱤᱧ ᱪᱟᱸᱫᱚ ᱡᱤᱨᱤ ᱦᱤᱨᱤ, ᱧᱤᱫᱟᱹ ᱪᱟᱸᱫᱚ ᱢᱩᱞᱩᱜ ᱠᱩᱱᱟᱹᱢᱤ, ᱛᱮᱦᱮᱧ ᱫᱤᱱ ᱜᱮ ᱜᱟᱹᱭ ᱫᱚᱭ ᱡᱟᱱᱟᱢ ᱞᱮᱱ᱾ ᱥᱤᱧ ᱪᱟᱸᱫᱚ ᱡᱤᱨᱤ ᱦᱤᱨᱤ, ᱧᱤᱫᱟᱹ ᱪᱟᱸᱫᱚ ᱢᱩᱞᱩᱜ ᱠᱩᱱᱟᱹᱢᱤ, ᱛᱮᱦᱮᱧ ᱫᱤᱱ ᱜᱮ ᱜᱟᱹᱭ ᱫᱚᱭ ᱡᱟᱱᱟᱢ ᱞᱮᱱ᱾ ᱥᱩᱭᱠᱚ ᱞᱮᱠᱟ ᱫᱮᱨᱮᱧ ᱛᱟᱭ ᱢᱟ, ᱠᱟᱣᱮᱫ ᱞᱮᱠᱟ ᱢᱮᱫ ᱛᱟᱭ ᱢᱟ, ᱛᱮᱦᱮᱧ ᱫᱤᱱ ᱜᱮ ᱜᱟᱹᱭ ᱫᱚᱭ ᱡᱟᱱᱟᱢ ᱞᱮᱱ᱾ ᱱᱚᱜᱼᱚᱭ ᱱᱚᱝᱠᱟ ᱥᱮᱨᱮᱧ, ᱚᱱᱟ ᱫᱚ ᱛᱟᱞᱟ ᱧᱤᱫᱟᱹ ᱡᱚᱦᱚᱜᱟᱜ ᱥᱮᱨᱮᱧ ᱠᱟᱱᱟ, ᱦᱮᱸ ᱪᱮ? ᱛᱚ ᱚᱱᱮ ᱚᱱᱠᱟ ᱢᱮᱱᱟᱜᱼᱟ᱾ ᱛᱚ ᱚᱱᱟ ᱨᱮᱭᱟᱜ ᱠᱟᱹᱦᱱᱤ ᱦᱚᱸ ᱢᱮᱱᱟᱜᱼᱟ᱾ ᱦᱳᱭ, ᱚᱱᱟ ᱨᱮᱭᱟᱜ ᱠᱟᱹᱦᱱᱤ ᱢᱮᱱᱟᱜᱼᱟ᱾ ᱠᱟᱹᱦᱱᱤ ᱫᱚ ᱚᱠᱟ ᱞᱮᱠᱟ? ᱡᱟᱦᱟᱸ ᱡᱚᱦᱚᱜ ᱱᱚᱣᱟ ᱪᱟᱹᱭ ᱪᱟᱢᱯᱟ ᱪᱤᱨᱩ ᱱᱟᱜᱟᱨ ᱵᱟᱫᱚᱞᱤ ᱠᱚᱭᱰᱟ, ᱚᱱᱟ ᱵᱷᱳᱨ ᱫᱚ ᱠᱩᱱᱟᱹᱢᱤ ᱜᱮᱵᱚᱱ ᱥᱚᱦᱨᱟᱭ ᱦᱤᱡᱩᱜ ᱠᱟᱱ ᱛᱟᱦᱮᱸᱫ᱾ ᱚᱸᱰᱮ ᱠᱷᱚᱱ ᱡᱟᱦᱟᱸ ᱞᱮᱠᱟ ᱛᱩᱲᱩᱠ ᱠᱚ ᱪᱷᱤᱱᱜᱟᱹᱣ ᱠᱮᱫ ᱵᱚᱱᱟ, ᱡᱟᱦᱟᱸ ᱞᱮᱠᱟ ᱚᱸᱰᱮ ᱵᱟᱵᱲᱮ ᱠᱚ ᱵᱚᱞᱚ ᱦᱮᱡ ᱮᱱᱟ, ᱩᱱᱠᱩ ᱥᱟᱞᱟᱜ ᱩᱱᱠᱩ ᱠᱚ ᱥᱮᱵᱮᱫ ᱠᱮᱫ ᱵᱚᱱᱟ᱾ ᱚᱸᱰᱮ ᱠᱷᱚᱱ ᱵᱚᱱ ᱯᱟᱨᱚᱢ ᱦᱮᱡ ᱮᱱᱟ ᱱᱚᱛᱮ, ᱯᱟᱨᱚᱢ ᱦᱮᱡ ᱮᱱᱟ ᱵᱚᱱ, ᱯᱟᱨᱚᱢ ᱦᱮᱡ ᱮᱱ ᱛᱟᱭᱚᱢ ᱟᱵᱚ ᱫᱤᱠᱩ ᱥᱟᱞᱟᱜ ᱵᱟᱹᱭ ᱵᱟᱹᱭ ᱛᱮᱵᱚᱱ ᱜᱟᱥᱮᱨ ᱤᱫᱤᱭᱮᱱᱟ᱾ ᱚᱱᱟ ᱪᱤᱠᱟ ᱫᱤᱠᱩ ᱞᱮᱠᱟᱜᱮ ᱥᱮᱨᱮᱧ ᱦᱚᱸ ᱛᱟᱨᱟ ᱠᱚᱫᱚ ᱢᱮᱱᱟᱜ ᱟᱠᱟᱜᱼᱟ, ᱫᱤᱠᱩ ᱞᱮᱠᱟ ᱥᱟᱞᱟᱜ ᱜᱮ ᱯᱟᱨᱟᱵᱽ ᱯᱩᱱᱟᱹᱭ ᱦᱚᱸ ᱛᱟᱨᱟ ᱠᱚᱫᱚ ᱢᱮᱱᱟᱜ ᱟᱠᱟᱜᱼᱟ᱾ ᱡᱮᱢᱚᱱ, ᱦᱮᱸ ᱪᱮ, ᱥᱮᱨᱮᱧ ᱢᱮᱱᱟᱜᱼᱟ, ᱛᱟᱦᱟᱸ ᱨᱮᱛᱟ ᱠᱟᱛᱮ, ᱨᱟᱦᱟ ᱫᱚ ᱵᱟᱹᱧ ᱞᱟᱹᱭᱟᱢ ᱠᱟᱱᱟ, ᱞᱟᱹᱠᱛᱤ ᱯᱟᱲᱟᱜ ᱠᱩᱞᱤᱧ ᱠᱷᱟᱱ ᱫᱚᱢ ᱞᱟᱹᱭᱟᱢᱟᱹᱧ ᱟᱨ ᱢᱤᱫ ᱫᱤᱱ᱾ ᱱᱚᱝᱠᱟ ᱢᱮᱱᱟᱜᱼᱟ, ᱜᱟᱹᱭᱤᱱᱤ, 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 ᱜᱟᱹᱭᱤᱱᱤ ᱡᱮᱜᱚ ᱵᱚᱱᱮ ᱦᱟᱨᱟᱭᱞᱚᱢ, ᱭᱟᱹᱜᱩ ᱭᱟᱹᱜᱩ ᱠᱩᱭᱞᱤ ᱜᱟᱹᱭ, ᱛᱟᱦᱮᱸ ᱯᱤᱪᱷᱩ ᱫᱤᱱᱩᱨ ᱜᱟᱹᱭ, ᱰᱟᱦᱟᱨᱮ ᱛᱚ ᱞᱤᱞᱚ ᱫᱤᱱᱩᱨ ᱜᱟᱹᱭ, ᱱᱟ ᱠᱟᱸᱫᱚ, ᱱᱟ ᱠᱟᱸᱫᱚ ᱨᱮ ᱵᱟᱜᱟᱞ ᱵᱮᱴᱟ, ᱱᱟ ᱠᱟᱸᱫᱚ ᱨᱮ ᱵᱟᱜᱟᱞ ᱵᱮᱴᱟ, ᱠᱟᱹᱨᱤ ᱜᱟᱹᱭ ᱛᱚ ᱵᱚᱱᱮ ᱦᱟᱨᱟᱭᱞᱚᱢ᱾ ᱚᱱᱠᱟ ᱢᱮᱱᱟᱜᱼᱟ᱾ ᱛᱟᱯᱚᱨᱮ ᱟᱨᱦᱚᱸ ᱡᱮᱛᱮᱵᱮᱲᱮ ᱩᱱᱤ ᱜᱩᱯᱤ ᱠᱟᱱᱟᱭ, ᱡᱮᱛᱮᱵᱮᱲᱮ ᱜᱩᱯᱤ ᱤᱫᱤ ᱠᱮᱫ ᱠᱚᱣᱟᱭ ᱥᱤᱧ ᱵᱤᱨ ᱢᱟᱱ ᱵᱤᱨ, ᱵᱩᱨᱩ ᱜᱟᱡᱟᱲ ᱛᱮ, ᱩᱱᱤ ᱩᱱ ᱡᱚᱦᱚᱜ ᱛᱟᱭᱚᱢ ᱫᱚ ᱫᱤᱱᱩᱨ ᱜᱟᱹᱭ ᱫᱚᱭ ᱟᱫ ᱟᱠᱟᱱᱟ᱾ ᱦᱮᱸ, ᱫᱤᱱᱩᱨ ᱜᱟᱹᱭ ᱫᱚ ᱢᱩᱰᱨᱤ ᱪᱟᱸᱫᱳ ᱫᱚᱭ ᱟᱫ ᱟᱠᱟᱱᱟ, ᱧᱤᱨ ᱟᱠᱟᱱᱟᱭ᱾ ᱪᱮᱫᱟᱜ? ᱡᱮ ᱢᱟᱱᱮ ᱯᱟᱨᱟᱵᱽ ᱠᱚ ᱵᱚᱫᱚᱞ ᱠᱮᱫᱮᱭᱟ᱾ ᱦᱮᱸ, ᱠᱩᱱᱟᱹᱢᱤ ᱨᱮ ᱵᱟᱝ ᱠᱟᱛᱮ ᱟᱢᱵᱟᱵᱟᱹᱥᱭᱟᱹ ᱠᱚ ᱯᱟᱨᱟᱵᱽ ᱠᱮᱫᱮᱭᱟ᱾ ᱠᱩᱱᱟᱹᱢᱤ ᱨᱮ ᱟᱭᱟᱜ ᱡᱟᱱᱟᱢ ᱫᱤᱱ ᱫᱚ ᱛᱟᱦᱮᱸ ᱠᱟᱱᱟ, ᱩᱱ ᱡᱚᱦᱚᱜ ᱵᱚᱱ ᱯᱟᱨᱟᱵᱚᱜ ᱛᱟᱦᱮᱸᱫ, ᱩᱱ ᱡᱚᱦᱚᱜ ᱵᱚᱱ ᱥᱟᱨᱦᱟᱣᱮ ᱛᱟᱦᱮᱸᱫ᱾ ᱦᱮᱸ ᱪᱮ? ᱛᱟᱭᱚᱢ ᱚᱱᱮ ᱩᱱ ᱡᱚᱦᱚᱜ ᱡᱮᱛᱮ ᱵᱮᱲᱮ ᱜᱚᱲᱟ ᱨᱮ ᱜᱟᱹᱭ ᱵᱟᱭ ᱧᱟᱢ ᱠᱮᱫᱮᱭᱟ, ᱛᱟᱭᱚᱢ ᱢᱟᱹᱡᱷᱤ ᱮᱨᱟ ᱫᱩᱠ ᱥᱟᱛᱞᱟ ᱚᱱᱟᱜᱮ ᱥᱮᱨᱮᱧ ᱠᱮᱜᱼᱟᱭ, ᱚᱱᱟᱜᱮ ᱥᱮᱨᱮᱧ ᱠᱮᱜᱼᱟ, ᱢᱟᱱᱮ ᱪᱩᱢᱟᱹᱲᱟ ᱨᱮ, ᱱᱤᱛᱚᱜ ᱦᱚᱸ ᱪᱩᱢᱟᱹᱲᱟ ᱚᱱᱟ ᱠᱚ ᱥᱮᱨᱮᱧ ᱜᱮᱭᱟ, ᱟᱸᱡᱚᱢ ᱵᱟᱲᱟ ᱟᱠᱟᱫ ᱜᱮᱭᱟᱢ ᱯᱟᱞᱮᱱ᱾ ᱜᱷᱚᱨᱮ ᱛᱚᱞᱚᱜᱚᱱ ᱟᱭᱳ ᱜᱩᱣᱟᱞᱮ ᱛᱚᱭᱚ ᱵᱚᱞᱟ ᱡᱮ ᱮᱠᱮ ᱢᱩᱴᱷᱟᱹ ᱫᱷᱩᱵᱤ ᱛᱟᱥᱟᱫ, ᱮᱠᱮ ᱢᱩᱴᱷᱟᱹ ᱟᱫᱣᱟ ᱪᱟᱣᱞᱮ, ᱠᱟᱹᱨᱤᱜᱟᱹᱭ ᱛᱚ ᱱᱟ ᱪᱩᱢᱟᱹᱲᱟ ᱡᱮ᱾ ᱱᱚᱜᱼᱚᱭ ᱱᱚᱝᱠᱟ ᱢᱟᱹᱡᱷᱤ ᱮᱨᱟ ᱚᱱᱟᱭ ᱥᱮᱨᱮᱧ ᱟᱠᱟᱫᱟ, ᱠᱟᱹᱨᱤᱜᱟᱹᱭ ᱵᱟᱹᱱᱩᱜ ᱮᱭᱟ ᱜᱚᱲᱟ ᱨᱮ, ᱟᱨ ᱪᱤᱞᱤ ᱪᱩᱢᱟᱹᱲᱟᱭᱟᱭ? ᱮᱱᱠᱷᱟᱱ ᱚᱱᱟᱛᱮ ᱚᱱᱟᱭ ᱥᱮᱨᱮᱧ ᱟᱠᱟᱫᱼᱟ᱾ ᱟᱫᱚ ᱡᱮᱛᱮ ᱵᱮᱲᱮ ᱟᱫ ᱢᱟᱭ ᱟᱫ ᱟᱠᱟᱱᱟ, ᱵᱟᱠᱚ ᱧᱟᱢ ᱫᱟᱲᱮᱭᱟᱫᱮ ᱜᱮᱭᱟ᱾ ᱛᱟᱭᱚᱢ ᱥᱚᱦᱨᱟᱭ ᱵᱚᱸᱜᱟ ᱠᱩᱱᱟᱹᱢᱤ ᱥᱮᱴᱮᱨᱮᱱᱟ᱾ ᱠᱩᱱᱟᱹᱢᱤ ᱥᱮᱴᱮᱨᱮᱱ ᱠᱷᱟᱱ ᱫᱚ ᱮᱠᱫᱚᱢ ᱯᱩᱨᱟᱹ ᱚᱱᱟ ᱫᱮᱦᱮᱞ ᱫᱮᱦᱮᱞᱮ ᱦᱤᱡᱩᱜ ᱠᱟᱱᱟ ᱠᱟᱹᱨᱤᱜᱟᱹᱭ, ᱵᱚᱦᱚᱜ ᱨᱮ ᱞᱩᱠᱷᱤ ᱨᱟᱱᱤ, ᱡᱟᱦᱮᱨ ᱞᱩᱠᱷᱤ ᱫᱤᱯᱤᱞ ᱠᱟᱛᱮ ᱦᱤᱡᱩᱜ ᱠᱟᱱᱟᱭ᱾ ᱚᱱᱮ ᱩᱱ ᱡᱚᱦᱚᱜ ᱛᱟᱭᱚᱢ ᱫᱚ ᱨᱟᱹᱥᱠᱟᱹ ᱥᱟᱛᱞᱟ ᱢᱟᱹᱡᱷᱤ ᱮᱨᱟ ᱠᱩᱞᱦᱤ ᱫᱩᱣᱟᱹᱨ ᱠᱷᱚᱱᱟᱜ ᱚᱱᱟ ᱟᱹᱰᱤ ᱵᱟᱦᱟ ᱜᱮ ᱚᱞ ᱟᱫᱮᱭᱟᱭ, ᱟᱨ ᱜᱚᱲᱟᱛᱮ ᱛᱟᱭᱚᱢ ᱚᱸᱰᱮ ᱜᱮ ᱟᱹᱭᱩᱨ ᱠᱷᱟᱹᱲ ᱠᱮᱫᱮᱭᱟᱭ, ᱵᱚᱞᱚᱭᱮᱱᱟ, ᱫᱤᱯᱤᱞ ᱠᱷᱟᱹᱲ ᱠᱮᱫᱮᱭᱟᱭ ᱞᱩᱠᱷᱤ ᱫᱚ, ᱟᱨᱮ ᱵᱚᱞᱚᱭᱮᱱᱟ᱾ ᱚᱱᱟ ᱠᱷᱟᱹᱛᱤᱨ ᱛᱮᱜᱮ ᱛᱚ ᱠᱩᱞᱦᱤ ᱫᱩᱣᱟᱹᱨ ᱠᱷᱚᱱᱟᱜ ᱜᱚᱲᱟ ᱫᱩᱣᱟᱹᱨ ᱫᱷᱟᱹᱵᱤᱡ ᱵᱚᱱ ᱚᱞᱮᱜᱼᱟ᱾ ᱟᱵᱚ ᱫᱟᱠᱟ ᱚᱲᱟᱜ ᱵᱟᱵᱚᱱ ᱚᱞ ᱠᱷᱟᱹᱲᱤᱭᱟ ᱪᱮᱫ ᱠᱷᱟᱹᱛᱤᱨ? ᱵᱷᱤᱛᱟᱹᱨ ᱚᱲᱟᱜ ᱵᱟᱵᱚᱱ ᱚᱞ ᱠᱷᱟᱹᱲᱤᱭᱟ ᱪᱮᱫ ᱠᱷᱟᱹᱛᱤᱨ? ᱟᱵᱚᱣᱟᱜ ᱢᱮᱞᱟ ᱚᱲᱟᱜ, ᱜᱤᱛᱤᱡ ᱚᱲᱟᱜ ᱵᱟᱵᱚᱱ ᱚᱞ ᱠᱷᱟᱹᱲᱤᱭᱟ ᱪᱮᱫ ᱠᱷᱟᱹᱛᱤᱨ? ᱜᱚᱲᱟ ᱜᱮᱵᱚᱱ ᱚᱞ ᱠᱷᱟᱹᱲᱤᱭᱟ᱾ ᱟᱨ ᱦᱩᱲᱩ ᱦᱚᱸ ᱜᱚᱲᱟ ᱨᱮ ᱪᱮᱫᱟᱜ ᱵᱚᱱ ᱛᱚᱞᱮᱜᱼᱟ ᱦᱩᱲᱩ ᱜᱮᱞᱮ? ᱛᱟᱯᱚᱨᱮ ᱰᱟᱝᱨᱤ ᱚᱱᱟ ᱫᱤᱯᱤᱞ ᱠᱟᱛᱮ ᱟᱹᱜᱩ ᱞᱮᱫᱮ ᱠᱷᱟᱹᱛᱤᱨ ᱦᱩᱲᱩ ᱜᱮᱞᱮ ᱵᱚᱦᱚᱜ ᱨᱮᱵᱚᱱ ᱛᱚᱞ ᱟᱠᱚ ᱠᱟᱱᱟ᱾ ᱚᱱᱟ ᱦᱚᱸ ᱜᱟᱹᱭ ᱫᱟᱬᱟ ᱥᱮᱨᱮᱧ ᱨᱮ ᱢᱮᱱᱟᱜ ᱟᱠᱟᱜᱼᱟ᱾ ᱚᱱᱟ ᱦᱚᱸᱧ ᱞᱟᱹᱭᱟ, ᱢᱟ ᱟᱸᱡᱚᱢ ᱢᱮ᱾ ᱟᱪᱪᱷᱟ, ᱢᱟ᱾ ᱚᱠᱚᱭ ᱜᱟᱹᱭᱮ ᱰᱷᱤᱞᱟᱹᱣᱮᱭᱟ, ᱞᱩᱠᱷᱤ ᱵᱟᱭ ᱥᱟᱦᱟᱣᱮᱭᱟ, ᱚᱠᱚᱭ ᱵᱤᱛᱠᱤᱞ ᱰᱷᱤᱞᱟᱹᱣᱮᱭᱟ, ᱫᱩᱠ ᱮ ᱵᱷᱩᱸᱡᱟᱹᱣᱟ᱾ ᱜᱟᱹᱭ ᱫᱚᱭ ᱱᱮᱦᱚᱨᱟ ᱫᱚ ᱡᱟᱦᱮᱨ ᱞᱩᱠᱷᱤ ᱴᱷᱮᱱ, ᱵᱤᱛᱠᱤᱞ ᱫᱚᱭ ᱱᱮᱦᱚᱨᱟ ᱫᱚ ᱢᱟᱨᱟᱝ ᱵᱩᱨᱩ ᱴᱷᱮᱱ᱾ ᱥᱤᱨᱟᱹ ᱜᱟᱹᱭ ᱫᱤᱯᱤᱞ ᱠᱟᱛᱮ ᱞᱩᱠᱷᱤ ᱫᱚᱭ ᱟᱹᱜᱩ ᱞᱮᱫᱮ, ᱚᱱᱟ ᱛᱮᱵᱚ ᱛᱚᱞ ᱟᱠᱚ ᱵᱚᱦᱚᱜ ᱨᱮ ᱦᱩᱲᱩ ᱜᱮᱞᱮ᱾ ᱱᱚᱣᱟ ᱫᱚ ᱛᱟᱞᱟ ᱧᱤᱫᱟᱹ ᱡᱚᱠᱷᱟᱜ ᱥᱮᱨᱮᱧ ᱠᱟᱱᱟ, ᱜᱟᱹᱭ ᱫᱟᱬᱟ ᱥᱮᱨᱮᱧ᱾ ᱛᱚ ᱱᱚᱜᱼᱚᱭ ᱱᱚᱝᱠᱟ ᱢᱮᱱᱟᱜ ᱟᱠᱟᱫᱼᱟ᱾ ᱚᱠᱚᱭ ᱪᱟᱨᱪᱟᱭᱮᱜᱼᱟ ᱥᱮᱨᱮᱧ ᱦᱚᱸ, ᱚᱠᱚᱭ ᱪᱮᱫᱚᱜ ᱠᱟᱱᱟ? ᱦᱟᱲᱟᱢ ᱵᱩᱰᱷᱤ ᱠᱚ ᱥᱮᱨᱮᱧᱟ, ᱚᱠᱚᱭ ᱟᱸᱡᱚᱢ ᱠᱚᱣᱟ? ᱟᱵᱚ ᱢᱟ ᱰᱤᱡᱮ, ᱞᱟᱜᱽᱬᱮ, ᱰᱤᱥᱠᱳ ᱰᱮᱱᱥ, ᱵᱟᱥ ᱤᱱᱟᱹ ᱨᱮᱜᱮ ᱵᱚᱱ ᱫᱷᱩᱨᱟᱹᱣ ᱟᱠᱟᱱᱟ᱾ ᱪᱮᱠᱟᱛᱮ ᱱᱚᱣᱟ ᱫᱚᱵᱚᱱ ᱢᱮᱱᱟ ᱵᱩᱞ ᱦᱚᱲ ᱠᱚ ᱥᱮᱨᱮᱧᱟ, ᱱᱚᱣᱟ ᱫᱚ ᱥᱮᱫᱟᱭ ᱥᱮᱨᱮᱧ ᱵᱚᱱ ᱢᱮᱱᱟ, ᱦᱟᱲᱟᱢ ᱵᱩᱰᱷᱤ ᱠᱚ ᱥᱮᱨᱮᱧᱟ ᱵᱚᱱ ᱢᱮᱱᱟ᱾ ᱟᱵᱚᱣᱟᱜ ᱛᱮᱦᱚᱸ ᱱᱚᱣᱟ ᱥᱮᱨᱮᱧ ᱞᱮᱠᱟᱛᱮ ᱪᱟᱨᱪᱟ ᱞᱮᱠᱷᱟᱱ, ᱯᱷᱤᱫᱽᱞᱤ ᱧᱟᱢ ᱞᱮᱠᱷᱟᱱ ᱚᱸᱰᱮ ᱛᱟᱵᱚᱱ ᱱᱟᱜᱟᱢ ᱢᱮᱱᱟᱜᱼᱟ, ᱥᱟᱱᱟᱢᱟᱜ ᱢᱮᱱᱟᱜᱼᱟ᱾ ᱢᱮᱱᱠᱷᱟᱱ ᱧᱟᱧᱟᱢ ᱚᱠᱚᱭ ᱪᱮᱥᱴᱟᱭᱮᱜᱼᱟ? ᱠᱚ ᱪᱮᱥᱴᱟᱭᱟ, ᱦᱳᱭ, ᱦᱳᱭ᱾ ᱚᱠᱚᱭ ᱦᱚᱸ ᱵᱟᱠᱚ ᱪᱮᱥᱴᱟᱭᱮᱜᱼᱟ᱾ ᱛᱟᱭᱚᱢ ᱫᱚ ᱱᱚᱜᱼᱚᱭ ᱱᱚᱝᱠᱟ ᱵᱚ, ᱚᱱᱟ ᱪᱤᱠᱟᱹ ᱵᱚ ᱨᱮᱯᱮᱡᱟᱜ ᱠᱟᱱᱟ, ᱵᱟᱲᱟᱭ ᱢᱟ ᱵᱟᱵᱚ ᱵᱟᱲᱟᱭᱟ ᱪᱮ? ᱵᱟᱲᱟᱭ ᱠᱟᱱᱟ, ᱦᱳᱭ᱾ ᱦᱳᱭ, ᱠᱷᱟᱹᱛᱤᱨ ᱢᱟ ᱵᱟᱵᱚᱱ ᱪᱮᱫ ᱟᱠᱟᱫ, ᱠᱟᱨᱚᱱ ᱢᱟ ᱵᱟᱵᱚᱱ ᱵᱟᱲᱟᱭ ᱫᱟᱲᱮᱭᱟᱜ ᱠᱟᱱᱟ, ᱪᱮᱫ ᱠᱷᱟᱹᱛᱤᱨ ᱵᱚᱱ ᱯᱟᱨᱟᱵᱚᱜ ᱠᱟᱱᱟ, ᱪᱮᱫ ᱞᱟᱹᱜᱤᱫ ᱠᱩᱱᱟᱹᱢᱤ ᱫᱚ ᱫᱚᱨᱠᱟᱨᱚᱜ ᱠᱟᱱᱟ᱾ ᱵᱟᱥ, ᱟᱥᱮᱠᱟ ᱡᱩᱫᱤ ᱢᱮᱱᱮᱜᱼᱟ ᱠᱩᱱᱟᱹᱢᱤ ᱜᱮᱵᱚᱱ ᱯᱟᱨᱟᱵᱚᱜ ᱠᱟᱱᱟ, ᱚᱠᱚᱭ ᱫᱚᱭ ᱢᱮᱱᱮᱜᱼᱟ ᱟᱥᱮᱠᱟ ᱫᱚ ᱡᱩᱢᱤᱫᱮ ᱵᱷᱤᱸᱜᱲᱟᱹᱣᱮᱜᱼᱟ, ᱟᱥᱮᱠᱟ ᱫᱚ ᱦᱚᱲᱮ ᱵᱷᱤᱸᱜᱲᱟᱹᱣᱮᱫ ᱠᱚᱣᱟ᱾ ᱤᱠᱷᱟᱹᱱ ᱚᱱᱟ ᱨᱮᱭᱟᱜ ᱡᱟᱭ ᱛᱮᱫ ᱫᱚ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱚᱱᱟ ᱠᱷᱟᱹᱛᱤᱨ ᱜᱮ ᱢᱟᱱᱟ ᱢᱟᱱᱛᱤ ᱵᱟᱭ ᱛᱟᱦᱮᱱ ᱠᱟᱱᱛᱮ ᱦᱤᱨᱠᱟᱹ ᱜᱮ ᱱᱤᱛ ᱟᱵᱚᱣᱟᱜ ᱡᱟᱹᱛᱤ ᱫᱷᱚᱨᱚᱢ ᱧᱮᱞᱚᱜ ᱠᱟᱱᱟ᱾ ᱦᱮᱸ, ᱦᱳᱭ᱾ ᱥᱟᱱᱛᱟᱲ ᱫᱚ ᱦᱟᱱᱠᱟ, ᱥᱟᱱᱛᱟᱲ ᱫᱚ ᱱᱟᱠᱟ, ᱵᱟᱠᱷᱟᱱ ᱟᱵᱚᱣᱟᱜ ᱫᱚ ᱯᱟᱨᱟᱵᱽ ᱯᱩᱱᱟᱹᱭ ᱢᱮᱱᱟᱜ ᱟᱠᱟᱫᱼᱟ᱾ ᱦᱮᱸ ᱪᱮ? ᱱᱤᱦᱟᱹᱛ ᱢᱮᱱᱟᱜᱼᱟ ᱟᱵᱚᱣᱟᱜ᱾ ᱚᱱᱮ ᱚᱱᱟ ᱞᱮᱠᱟᱱ ᱠᱟᱛᱷᱟ ᱜᱮ, ᱚᱱᱮ ᱚᱱᱟ ᱞᱮᱠᱟᱱ ᱠᱟᱛᱷᱟ ᱜᱮ, ᱢᱟᱱᱮ ᱱᱟᱦᱟᱜ ᱟᱢ ᱱᱚᱣᱟᱢ ᱵᱟᱰᱟᱭ ᱧᱚᱜ ᱠᱮᱭᱟ, ᱟᱢ ᱦᱚᱸ ᱞᱟᱹᱭ ᱟᱠᱚ ᱢᱮ, ᱚᱱᱟ ᱨᱮᱭᱟᱜ ᱠᱟᱨᱚᱱ ᱢᱮᱱᱟᱜᱼᱟ᱾ ᱡᱟᱦᱟᱸᱭ ᱠᱚ ᱠᱷᱚᱡᱽ ᱠᱷᱟᱱ ᱱᱚᱣᱟ ᱵᱚᱱ ᱞᱟᱹᱭ ᱟᱠᱚᱣᱟ᱾ ᱛᱤᱱᱟᱹᱜ ᱜᱟᱱ ᱦᱟᱲᱟᱢ ᱦᱚᱲ ᱡᱩᱫᱤ ᱵᱟᱲᱟᱭ ᱛᱩᱞᱩᱡ ᱦᱚᱸ ᱠᱩᱞᱤ ᱠᱚᱢ ᱥᱮ, "ᱵᱟᱵᱟ ᱦᱟᱲᱟᱢ, ᱱᱚᱣᱟ ᱫᱚ ᱪᱮᱫ ᱞᱮᱠᱟ, ᱞᱟᱹᱭᱟᱹᱧ ᱢᱮᱥᱮ?" ᱩᱱᱤ ᱢᱮᱛᱟᱢᱟ, "ᱭᱟ, ᱵᱟᱹᱧ ᱜᱚᱡ ᱜᱚᱫᱚᱜ ᱠᱟᱱ ᱫᱚ, ᱦᱟᱯᱮ ᱥᱮ, ᱠᱷᱟᱹᱞᱤᱧ ᱜᱩᱡᱩᱜ ᱠᱟᱱ ᱞᱮᱠᱟᱧ ᱞᱟᱹᱭ ᱟᱯᱮ ᱜᱮᱫᱚ ᱱᱟᱜ᱾" ᱚᱱᱮ᱾ ᱟᱨ ᱵᱟᱠᱷᱟᱱ ᱱᱚᱝᱠᱟ ᱠᱚ ᱢᱮᱱᱟ, "ᱟᱨᱮ, ᱤᱧ ᱪᱤᱞᱤ ᱟᱹᱛᱩ ᱨᱮ ᱠᱷᱟᱹᱛᱤᱨ ᱵᱟᱠᱚ ᱠᱷᱟᱹᱛᱤᱨᱟᱹᱧᱟ, ᱤᱧ ᱱᱚᱣᱟᱧ ᱞᱟᱹᱞᱟᱹᱭᱟ?" ᱢᱟᱱᱮ ᱠᱷᱟᱹᱛᱤᱨ ᱦᱚᱪᱚ ᱠᱚ ᱧᱟᱢᱟ᱾ ᱮᱠ ᱛᱚ, ᱟᱨ ᱢᱤᱫ ᱞᱮᱠᱟ ᱫᱚ ᱟᱵᱚ ᱵᱟᱭ ᱟᱸᱡᱚᱢ ᱥᱟᱱᱟ ᱵᱚᱱᱟ, ᱠᱚᱲᱟ ᱠᱚ, ᱦᱟᱲᱟᱢ ᱦᱚᱲ ᱵᱩᱰᱷᱤ ᱮᱨᱟ ᱥᱟᱞᱟᱜ ᱵᱟᱵᱚᱱ ᱥᱩᱨᱩᱜᱼᱟ᱾ ᱦᱮᱸ, ᱜᱟᱹᱭ ᱫᱟᱬᱟ ᱠᱚ ᱵᱟᱵᱚᱱ ᱪᱷᱩᱴᱟᱹᱣᱟ᱾ ᱟᱵᱚᱣᱟᱜ ᱛᱮ ᱥᱮᱨᱮᱧ ᱨᱮ ᱢᱮᱱᱟᱜᱼᱟ, ᱵᱤᱱᱛᱤ ᱨᱮ ᱢᱮᱱᱟᱜᱼᱟ, ᱵᱟᱠᱷᱮᱬ ᱨᱮ ᱢᱮᱱᱟᱜᱼᱟ, ᱪᱮᱠᱟᱛᱮ ᱟᱵᱚᱨᱮᱱ ᱦᱟᱯᱲᱟᱢ ᱠᱚᱫᱚ ᱵᱩᱦᱤ ᱫᱚ ᱵᱟᱠᱚ ᱵᱮᱱᱟᱣ ᱟᱹᱜᱩ ᱞᱮᱫ ᱛᱟᱦᱮᱸᱫ᱾ ᱵᱟᱠᱚ ᱤᱭᱟᱹ ᱠᱟᱫᱟ ᱱᱚᱣᱟ᱾ ᱤᱠᱷᱟᱹᱱ ᱱᱚᱣᱟ ᱡᱩᱫᱤ ᱵᱤᱱ ᱛᱚᱞᱟᱥᱟ, ᱮᱱᱠᱷᱟᱱ ᱥᱟᱦᱮᱵ ᱠᱚᱦᱚᱸ ᱠᱚ ᱚᱞ ᱦᱚᱴᱚ ᱟᱠᱟᱫ ᱜᱮᱭᱟ, ᱥᱟᱦᱮᱵ ᱠᱚᱦᱚᱸ ᱠᱚ ᱚᱞ ᱦᱚᱴᱚ ᱟᱠᱟᱫ, ᱚᱱᱟ ᱠᱚᱨᱮ ᱠᱷᱚᱱ ᱧᱟᱢᱚᱜᱼᱟ ᱟᱨ ᱧᱟᱢ ᱟᱠᱟᱱᱟ᱾ ᱟᱹᱞᱤᱧ ᱫᱚ ᱢᱟᱱᱮ 15 ᱵᱚᱨᱥᱚ ᱩᱢᱮᱨ ᱠᱷᱚᱱ ᱞᱤᱧ ᱛᱩᱱᱠᱷᱤ ᱛᱚᱞᱟᱥ ᱟᱠᱟᱫ ᱢᱮᱱᱛᱮ ᱱᱚᱝᱠᱟ ᱵᱚᱱ ᱯᱟᱱᱛᱮ ᱧᱟᱢ ᱟᱠᱟᱫ ᱵᱚᱱ ᱪᱷᱩᱴᱟᱹᱣ ᱟᱠᱟᱱᱟ᱾ ᱟᱨ ᱜᱩᱨᱩ ᱜᱚᱢᱠᱮ ᱨᱤᱱ ᱯᱟᱴ ᱪᱮᱞᱟ ᱢᱟᱱᱥᱤᱝ ᱢᱩᱨᱢᱩ ᱦᱩᱭᱮᱱ, ᱫᱚᱥᱨᱚᱛᱷ ᱢᱩᱨᱢᱩ ᱦᱩᱭᱮᱱ, ᱵᱩᱡᱽᱨᱟᱢ ᱢᱩᱨᱢᱩ ᱦᱩᱭᱮᱱ, ᱟᱨ ᱱᱩᱠᱩ ᱵᱟᱲᱦᱟ ᱵᱮᱥᱨᱟ ᱦᱩᱭᱮᱱ, ᱱᱩᱠᱩ ᱠᱚ ᱛᱤᱱᱟᱹᱜ ᱜᱟᱱ ᱪᱚ, ᱥᱚᱨᱤ, ᱵᱟᱥᱠᱮ, ᱨᱟᱢᱪᱚᱸᱫᱽᱨᱚ ᱵᱟᱥᱠᱮ, ᱵᱟᱲᱦᱟ ᱵᱮᱥᱨᱟ, ᱱᱩᱠᱩ ᱠᱚ ᱛᱤᱱᱟᱹᱜ ᱜᱟᱱ ᱪᱚ ᱠᱚ ᱛᱟᱦᱮᱸ ᱠᱟᱱᱟ, ᱟᱞᱮ ᱠᱚ ᱫᱚᱥᱨᱚᱛᱷ ᱢᱩᱨᱢᱩ ᱟᱡᱤᱡ ᱦᱚᱯᱚᱱ, ᱱᱩᱠᱩ ᱟᱞᱮ ᱠᱚ ᱯᱟᱲᱦᱟᱣ ᱞᱮᱫ ᱞᱮ ᱛᱟᱦᱮᱱᱚᱜ ᱟᱥᱮᱠᱟ ᱨᱮᱜᱮ, ᱚᱱᱟ ᱠᱚᱨᱮ ᱠᱷᱚᱱᱟᱜ ᱡᱟᱴᱟᱜ ᱧᱟᱢ ᱠᱟᱛᱮ ᱢᱮᱱᱟᱜ ᱟᱠᱟᱫᱼᱟ᱾ ᱛᱚ ᱚᱱᱟ ᱠᱟᱛᱷᱟ ᱜᱮ ᱫᱤᱥᱚᱢ ᱦᱚᱲ ᱵᱚ ᱞᱟᱹᱭ ᱟᱠᱚᱣᱟ ᱟᱨ ᱵᱚᱱ ᱵᱩᱡᱷᱟᱹᱣ ᱟᱠᱚᱣᱟ ᱥᱟᱹᱨᱤᱭᱟᱜ ᱫᱚ ᱪᱮᱫ ᱠᱟᱱᱟ ᱢᱮᱱᱛᱮ᱾ ᱢᱮᱱᱛᱮ, ᱦᱳᱭ, ᱦᱳᱭ᱾ ᱩᱱᱠᱩ ᱢᱟ ᱚᱱᱠᱟ ᱜᱮ ᱱᱟᱜ, ᱟᱵᱚ ᱜᱮ ᱱᱟᱜ ᱢᱟᱱᱮ ᱛᱩᱢᱫᱟᱜ ᱢᱟᱱᱮ ᱟᱠᱷᱲᱟ ᱮᱦᱚᱵ ᱦᱚᱲ ᱫᱚ᱾ ᱦᱳᱭ, ᱦᱳᱭ᱾ ᱵᱩᱡᱷᱟᱹᱣ ᱠᱟᱜᱼᱟ᱾ ᱟᱫᱚ ᱱᱚᱝᱠᱟ ᱜᱮ ᱡᱩᱫᱤ ᱟᱵᱚ ᱵᱟᱹᱭ ᱵᱟᱹᱭ ᱛᱮ ᱯᱟᱥᱱᱟᱣ ᱤᱫᱤᱭᱟ, ᱱᱤᱦᱟᱹᱛᱤ ᱚᱱᱟ ᱛᱮᱱᱟᱜ ᱠᱚ ᱵᱟᱹᱭ ᱵᱟᱹᱭ ᱛᱮᱠᱚ ᱦᱤᱡᱩᱜᱼᱟ ᱟᱠᱚ ᱛᱮᱜᱮ᱾ ᱱᱤᱦᱟᱹᱛᱤ ᱟᱵᱚ ᱱᱚᱣᱟ ᱠᱟᱛᱷᱟ ᱞᱟᱹᱭ ᱟᱠᱚ ᱢᱮ, ᱢᱟᱱᱮ ᱵᱟᱠᱚ, ᱟᱨᱦᱚᱸ ᱵᱟᱰᱟᱭ ᱥᱟᱱᱟ ᱠᱷᱟᱱ ᱫᱚ ᱟᱨᱦᱚᱸ ᱯᱷᱳᱱ ᱢᱟ, ᱟᱨᱦᱚᱸ ᱵᱚ ᱞᱟᱹᱯᱟᱹᱭᱟ᱾ ᱦᱳᱭ, ᱦᱮᱸ ᱪᱮ? ᱦᱳᱭ᱾ ᱞᱟᱹᱯᱟᱹᱭᱟᱵᱚᱱ, ᱪᱮᱫᱚᱜ ᱢᱟᱠᱚ, ᱟᱵᱚᱨᱮᱱ ᱦᱚᱲ ᱠᱚ ᱴᱷᱤᱠᱟᱹᱭ ᱢᱟ ᱥᱟᱹᱨᱤᱭᱟᱜ ᱫᱚ ᱪᱮᱫ ᱠᱟᱱᱟ ᱢᱮᱱᱛᱮ᱾ ᱦᱳᱭ᱾ ᱚᱱᱟ ᱠᱟᱛᱷᱟ᱾ ᱟᱫᱚ ᱴᱷᱤᱠ ᱜᱮᱭᱟ ᱛᱟᱞᱟᱝ, ᱟᱫᱚ ᱠᱩᱱᱟᱹᱢᱤ ᱜᱮᱵᱚᱱ ᱯᱟᱨᱟᱵᱽ ᱢᱟ, ᱟᱞᱮ ᱫᱚ ᱠᱩᱱᱟᱹᱢᱤ ᱜᱮ᱾ ᱠᱩᱱᱟᱹᱢᱤ ᱜᱮ, ᱦᱳᱭ, ᱦᱳᱭ᱾ ᱱᱚᱰᱮ ᱦᱚᱸ ᱱᱟᱦᱟᱜ ᱚᱱᱠᱟ ᱫᱚᱠᱚ ᱤᱭᱟᱹ ᱟᱠᱟᱫ, ᱩᱱᱠᱩ ᱢᱟᱹᱡᱷᱤ ᱜᱚᱢᱠᱮ ᱠᱚ ᱱᱟᱦᱟᱜ ᱵᱟᱠᱚ ᱤᱭᱟᱹ ᱟᱠᱟᱫ᱾ ᱟᱞᱮᱭᱟᱜ ᱟᱸᱡᱚᱢ ᱵᱤᱱ, 17 ᱵᱚᱨᱥᱚ ᱦᱩᱭᱩᱜ ᱠᱟᱱᱟ, 17 ᱪᱮ 18 ᱵᱚᱨᱥᱚ ᱦᱩᱭᱩᱜ ᱠᱟᱱᱟ ᱟᱞᱮ, 1988 ᱠᱷᱚᱱ ᱫᱚ᱾ ᱟᱪᱪᱷᱟ, ᱟᱪᱪᱷᱟ, ᱟᱪᱪᱷᱟ᱾ 1988 ᱠᱷᱚᱱᱟᱜ ᱦᱤᱥᱟᱹᱵ ᱵᱤᱱ, ᱩᱱ ᱡᱚᱠᱷᱚᱱ ᱡᱟᱦᱟᱸ ᱡᱚᱦᱚᱜ, ᱩᱱ ᱡᱚᱦᱚᱜ ᱠᱷᱚᱱᱟᱜ ᱡᱮᱛᱮ ᱟᱵᱚ ᱵᱚᱱ ᱜᱮᱭᱟᱱ ᱥᱮᱭᱟᱱ ᱧᱚᱜ ᱮᱱᱟ, ᱛᱟᱭᱚᱢ ᱟᱹᱛᱩ ᱦᱚᱲ ᱠᱚᱵᱚᱱ ᱞᱟᱹᱭ ᱵᱩᱡᱷᱟᱹᱣᱟᱫ ᱠᱚᱣᱟ, ᱩᱱ ᱡᱚᱦᱚᱜ ᱫᱚ ᱡᱩᱱᱤᱭᱚᱨ ᱜᱤᱧ ᱛᱟᱦᱮᱸ ᱠᱟᱱᱟ, ᱜᱤᱫᱽᱨᱟᱹ ᱜᱤᱧ ᱛᱟᱦᱮᱸ ᱠᱟᱱᱟ, ᱛᱚᱧ ᱪᱟᱨᱪᱟᱭ ᱛᱟᱦᱮᱸᱱ᱾ ᱟᱹᱛᱩ ᱦᱚᱲ ᱠᱚᱵᱚᱱ ᱞᱟᱹᱭ ᱵᱩᱡᱷᱟᱹᱣᱟᱫ ᱠᱚᱣᱟ, ᱦᱟᱲᱟᱢ ᱦᱚᱲ ᱠᱚ ᱢᱮᱱ ᱠᱮᱫᱟ, "ᱵᱟᱝᱟ, ᱥᱟᱹᱨᱤ ᱜᱮᱛᱚ ᱱᱚᱝᱠᱟ ᱜᱮᱵᱚᱱ ᱥᱮᱨᱮᱧᱟ, ᱥᱟᱹᱨᱤ ᱜᱮᱛᱚ ᱱᱚᱣᱟ ᱢᱟ ᱱᱚᱝᱠᱟ, ᱥᱟᱹᱨᱤ ᱜᱮ ᱱᱚᱣᱟ ᱡᱤᱱᱤᱥ ᱢᱟ ᱱᱚᱣᱟ ᱡᱤᱱᱤᱥ ᱠᱟᱱ ᱜᱮᱭᱟ᱾" ᱩᱱ ᱡᱚᱦᱚᱜ ᱠᱷᱚᱱ ᱠᱚ ᱢᱮᱱ ᱩᱛᱟᱹᱨ ᱠᱮᱫᱼᱟ ᱡᱮ ᱵᱟᱝ, ᱟᱵᱚ ᱫᱚ ᱱᱤᱛᱚᱜ ᱡᱟᱦᱟᱸᱭ ᱜᱮ ᱢᱮᱱ ᱠᱮᱫ, ᱡᱟᱦᱟᱸᱭ ᱜᱮ ᱡᱟᱦᱟᱱᱟᱜ ᱪᱮᱠᱟ ᱠᱮᱫ, ᱥᱚᱨᱠᱟᱨᱮ ᱥᱟᱵ ᱠᱮᱫ ᱵᱚᱱ, ᱫᱤᱥᱚᱢ ᱦᱚᱲ ᱠᱚ ᱥᱟᱵ ᱠᱮᱫ ᱵᱚᱱ, ᱟᱵᱚ ᱫᱚ ᱠᱩᱱᱟᱹᱢᱤ ᱜᱮ᱾ ᱩᱱ ᱡᱚᱦᱚᱜ ᱠᱷᱚᱱ ᱫᱚ ᱟᱞᱮ ᱫᱚ ᱠᱩᱱᱟᱹᱢᱤ ᱜᱮ᱾ ᱱᱚᱛᱮ ᱨᱮ ᱞᱚᱴᱣᱟᱨ ᱢᱮᱱᱟᱜᱼᱟ, ᱱᱚᱛᱮ ᱨᱮ ᱡᱟᱨᱠᱟᱬᱮ ᱢᱮᱱᱟᱜᱼᱟ ᱟᱞᱮ ᱥᱮᱫ ᱨᱮ, ᱱᱚᱛᱮ ᱨᱮ ᱜᱚᱰᱟᱢᱟᱨᱟ ᱢᱮᱱᱟᱜᱼᱟ, ᱟᱞᱮ ᱫᱚ ᱱᱚᱛᱮ ᱨᱮ ᱜᱩᱲᱛᱟᱹ ᱢᱮᱱᱟᱜᱼᱟ, ᱟᱞᱮ ᱫᱚ ᱠᱩᱱᱟᱹᱢᱤ ᱜᱮ᱾ ᱟᱪᱪᱷᱟ᱾ ᱠᱩᱱᱟᱹᱢᱤ ᱜᱮᱞᱮ ᱥᱚᱦᱨᱟᱭᱚᱜ ᱠᱟᱱᱟ, ᱱᱚᱜᱼᱚᱭ ᱱᱟᱭ ᱜᱮ ᱱᱟᱯᱟᱭ ᱜᱮ ᱵᱮᱥ ᱜᱮ ᱵᱩᱜᱤ ᱜᱮ᱾ ᱟᱪᱪᱷᱟ᱾ ᱛᱚ ᱚᱱᱮ ᱚᱱᱟ ᱠᱟᱛᱷᱟ ᱠᱚᱜᱮ ᱞᱟᱹᱭ ᱵᱩᱡᱷᱟᱹᱣ ᱠᱚᱢᱟ, ᱟᱵᱚ ᱵᱚᱱ ᱱᱚᱣᱟ ᱵᱚᱱ ᱥᱚᱯᱷᱚᱞᱚᱛᱟᱜᱼᱟ, ᱦᱚᱲ ᱠᱚ ᱪᱮᱫᱚᱜ ᱢᱟ, ᱦᱚᱲ ᱠᱚ ᱟᱹᱠᱤᱞᱚᱜ ᱢᱟ, ᱵᱟᱝ ᱵᱟᱰᱟᱭ ᱠᱷᱟᱹᱛᱤᱨ ᱡᱟᱦᱟᱸᱭ ᱵᱟᱭ ᱵᱟᱰᱟᱭᱟ ᱩᱱᱤ ᱡᱩᱠᱛᱤᱭᱟᱭ᱾ ᱦᱳᱭ, ᱦᱳᱭ, ᱦᱳᱭ᱾ ᱡᱟᱦᱟᱸᱭ ᱵᱟᱭ ᱵᱟᱰᱟᱭᱟ ᱩᱱᱤ ᱦᱟᱱᱟ ᱦᱚᱸ ᱢᱚᱛᱚᱭ ᱟᱹᱜᱩᱭᱟ᱾ ᱦᱮᱸ, ᱦᱮᱸ᱾ ᱮᱱᱠᱷᱟᱱ ᱴᱷᱤᱠ ᱜᱮᱭᱟ, ᱟᱹᱵᱤᱱ ᱫᱚ ᱚᱲᱟᱜ ᱫᱚ ᱱᱟᱦᱟᱜ ᱚᱠᱟᱨᱮ? ᱟᱹᱞᱤᱧ ᱱᱚᱰᱮ ᱟᱹᱞᱤᱧ ᱫᱚ ᱡᱟᱨᱠᱟᱬᱤ ᱯᱚᱧᱪᱟᱭᱮᱛ, ᱡᱟᱢᱫᱟ ᱵᱞᱚᱠ, ᱩᱞᱤᱰᱤ᱾ ᱚ ᱦᱚᱸ, ᱩᱞᱤᱰᱤ ᱵᱟᱝ? ᱦᱳᱭ, ᱩᱞᱤᱰᱤ᱾ ᱟᱪᱪᱷᱟ, ᱟᱪᱪᱷᱟ᱾ ᱱᱚᱝᱠᱟ ᱵᱷᱤᱰᱤᱭᱳ ᱠᱚᱦᱚᱸ ᱱᱚᱝᱠᱟ ᱜᱮᱞᱤᱧ ᱟᱲᱟᱜᱟ᱾ ᱟᱲᱟᱜ ᱠᱟᱛᱮ ᱱᱤᱛᱚᱜ ᱫᱷᱟᱨᱟ ᱜᱮ ᱫᱮᱵᱟᱥᱤᱥ ᱢᱟᱨᱰᱤ ᱧᱩᱛᱩᱢᱟᱱᱤᱡ ᱳᱭᱮᱥᱴ ᱵᱮᱝᱜᱚᱞ ᱠᱷᱚᱱᱮ ᱯᱷᱳᱱ ᱞᱮᱜᱼᱟ᱾ ᱟᱪᱪᱷᱟ, ᱟᱪᱪᱷᱟ, ᱟᱪᱪᱷᱟ᱾ ᱩᱱᱤ ᱫᱤᱱ ᱠᱟᱞᱚᱢ ᱱᱚᱝᱠᱟ ᱮᱣᱟᱨᱱᱮᱥ ᱞᱤᱧ ᱟᱲᱟᱜ ᱞᱮᱫ ᱛᱟᱦᱮᱱᱟ ᱥᱚᱨᱦᱟᱭ ᱨᱮᱭᱟᱜ, ᱩᱱᱠᱩ ᱚᱱᱟ ᱠᱚᱨᱮ ᱱᱮᱥ ᱠᱚᱨᱮ ᱠᱷᱚᱱᱟᱜ ᱫᱚ ᱠᱩᱱᱟᱹᱢᱤ ᱜᱮ ᱱᱩᱠᱩ ᱠᱚ ᱧᱟᱢ ᱛᱩᱫ ᱠᱮᱜᱼᱟ, ᱟᱨᱦᱚᱸ ᱛᱤᱱᱟᱹᱜ ᱜᱟᱱ ᱯᱚᱛᱚᱵ ᱯᱩᱛᱷᱤ ᱠᱚᱨᱮ ᱠᱚ ᱧᱟᱢ ᱠᱮᱜᱼᱟ, ᱵᱟᱝ ᱥᱟᱹᱨᱤ ᱜᱮ ᱥᱩᱱᱫᱚᱨ ᱥᱟᱨ ᱛᱟᱹᱠᱤᱱ ᱴᱷᱤᱠ ᱠᱤᱱ ᱢᱮᱱᱮᱜᱼᱟ᱾ ᱟᱪᱪᱷᱟ, ᱟᱪᱪᱷᱟ, ᱟᱹᱵᱤᱱ ᱫᱚ ᱥᱩᱱᱫᱚᱨ ᱤᱭᱟᱹ ᱫᱚ ᱵᱟᱝ? ᱦᱳᱭ, ᱥᱩᱱᱫᱚᱨ ᱢᱳᱦᱚᱱ ᱦᱮᱢᱵᱨᱚᱢ ᱟᱹᱞᱤᱧ ᱫᱚ᱾ ᱧᱮᱞ ᱟᱠᱟᱫ ᱞᱤᱧ, ᱧᱮᱞ ᱟᱠᱟᱫ ᱞᱤᱧ ᱵᱷᱤᱰᱤᱭᱳ ᱨᱮ ᱤᱭᱟᱹ ᱟᱠᱟᱫ᱾ ᱦᱳᱭ, ᱦᱳᱭ, ᱚᱱᱮ ᱚᱱᱠᱟ᱾ ᱟᱹᱞᱤᱧ ᱫᱚᱞᱤᱧ ᱩᱱᱤ ᱠᱟᱱᱟ, ᱚᱱᱮ ᱚᱱᱠᱟ᱾ ᱟᱨᱦᱚᱸ ᱵᱟᱝᱞᱟᱫᱮᱥ ᱠᱷᱚᱱᱟᱜ ᱢᱤᱫᱴᱟᱝ ᱟᱵᱚ ᱥᱟᱱᱛᱟᱲ ᱠᱚᱲᱟ ᱜᱮ, ᱥᱚᱨᱮᱱ ᱠᱚᱲᱟᱭ ᱯᱷᱳᱱ ᱞᱮᱜᱼᱟ, "ᱥᱟᱨ, ᱟᱹᱵᱤᱱ ᱫᱚ ᱫᱷᱚᱨᱚᱢ ᱜᱩᱨᱩ ᱞᱮᱠᱟᱱᱤᱡ ᱠᱟᱱᱟ ᱪᱮ ᱵᱤᱱ?" ᱟᱫᱚᱧ ᱢᱮᱛᱟᱭ ᱠᱟᱱᱟ, "ᱪᱤᱞᱤ ᱜᱟᱨᱟ ᱜᱩᱨᱩ ᱦᱚᱸᱧ ᱵᱟᱝ ᱠᱟᱱᱟ᱾" ᱢᱮᱛᱟᱭ ᱠᱟᱱᱟ, "ᱤᱧ ᱫᱚ ᱜᱤᱫᱽᱨᱟᱹ ᱠᱷᱚᱱᱤᱧ ᱪᱟᱨᱪᱟ ᱟᱠᱟᱫᱼᱟ, ᱱᱤᱛᱚᱜ ᱦᱚᱸᱧ ᱪᱟᱨᱪᱟᱭᱮᱫ ᱜᱮᱭᱟ, ᱤᱧᱟᱹᱜ 42-43 ᱵᱚᱨᱥᱚ ᱦᱩᱭᱩᱜ ᱠᱟᱱᱟ, ᱪᱟᱨᱪᱟ ᱨᱮᱜᱮ ᱢᱮᱱᱟᱜ ᱟᱠᱟᱫᱤᱧᱟ᱾ ᱟᱨ ᱯᱷᱩᱞ ᱴᱟᱭᱤᱢ ᱡᱟᱹᱛᱤ ᱥᱟᱶᱛᱟ ᱨᱮᱜᱮ," ᱢᱮᱛᱟᱭ ᱠᱟᱹᱱᱟᱹᱧ, "ᱢᱟᱹᱡᱷᱤ ᱯᱟᱨᱜᱟᱱᱟ ᱠᱚ ᱵᱮᱨᱮᱫ ᱦᱩᱭᱩᱜ ᱠᱟᱱᱟ, ᱮᱣᱟᱨᱱᱮᱥ ᱦᱩᱭᱩᱜ ᱠᱟᱱᱟ, ᱪᱮᱸᱜᱷᱟᱭ ᱦᱩᱭᱩᱜ ᱠᱟᱱᱟ, ᱞᱟᱹᱭ ᱦᱩᱭᱩᱜ ᱠᱟᱱᱟ, ᱵᱷᱤᱰᱤᱭᱳ ᱠᱚᱞᱤᱧ ᱟᱲᱟᱜᱟ, ᱱᱚᱣᱟ ᱠᱷᱟᱹᱛᱤᱨ ᱦᱚᱲ ᱵᱚᱱ ᱪᱮᱸᱜᱷᱟᱜ ᱢᱟ, ᱦᱚᱲ ᱵᱚᱱ ᱪᱤᱨᱜᱟᱹᱞᱚᱜ ᱢᱟ, ᱮᱴᱟᱜ ᱦᱚᱲᱟᱜ ᱢᱟᱱᱮ ᱜᱚᱵᱚᱞ ᱨᱮ ᱤᱱᱟᱹᱜ ᱜᱮᱵᱚᱱ ᱛᱟᱦᱮᱱ ᱢᱟ᱾ ᱦᱳᱭ, ᱦᱳᱭ, ᱦᱳᱭ᱾ ᱟᱵᱚ ᱫᱚ ᱢᱟᱱᱮ ᱫᱤᱠᱩ ᱡᱟᱹᱛᱤᱭᱟᱜ ᱟᱹᱰᱤ ᱢᱟᱨᱟᱝ ᱫᱟᱨᱮ ᱛᱮᱵᱚᱱ ᱩᱢᱩᱞ ᱟᱠᱟᱱᱟ᱾ ᱚᱱᱟ ᱪᱮᱠᱟ ᱫᱟᱨᱮ ᱵᱩᱴᱟᱹ ᱨᱮ ᱟᱵᱚ ᱢᱟᱱᱮ ᱫᱟᱨᱮ ᱵᱚ ᱨᱚᱦᱚᱭᱮᱫ ᱨᱮᱦᱚᱸ ᱵᱟᱭ ᱦᱟᱨᱟᱜ ᱠᱟᱱᱟ᱾ ᱵᱟᱭ ᱦᱟᱨᱟᱜ ᱠᱟᱱᱟ, ᱵᱟᱭ ᱦᱟᱨᱟᱜ ᱠᱟᱱᱟ᱾ ᱦᱳᱭ, ᱚᱱᱟ ᱞᱮᱠᱟᱱ ᱠᱟᱛᱷᱟ᱾ ᱛᱚ ᱟᱵᱚ ᱚᱱᱟ ᱪᱮᱸᱜᱷᱟᱜ ᱢᱟ, ᱪᱤᱨᱜᱟᱹᱞᱚᱜ ᱢᱟ᱾ ᱟᱨᱦᱚᱸ ᱡᱩᱫᱤ ᱢᱟᱱᱮ ᱱᱚᱰᱮ ᱨᱟᱡᱽᱱᱤᱛᱤ ᱡᱩᱫᱤ ᱵᱚᱱ ᱠᱷᱟᱹᱲᱟ, ᱮᱱᱠᱷᱟᱱ ᱫᱚ ᱢᱤᱫᱴᱟᱝ ᱜᱮᱡᱽᱨᱟ ᱥᱨᱤᱥᱴᱤᱜᱼᱟ᱾ ᱟᱨ ᱜᱮᱡᱽᱨᱟ ᱨᱮᱭᱟᱜ ᱨᱟᱱ ᱢᱟ ᱟᱹᱜᱤᱭᱟᱜ ᱵᱟᱹᱱᱩᱜ ᱫᱚ ᱚᱠᱟ ᱫᱤᱥᱚᱢ ᱨᱮᱦᱚᱸ᱾ ᱵᱟᱹᱪᱩᱜ ᱟᱱᱟ, ᱵᱟᱹᱪᱩᱜ ᱟᱱᱟ ᱚᱱᱟ ᱨᱟᱱ ᱫᱚ, ᱦᱚᱸ᱾ ᱚᱱᱟ ᱞᱮᱠᱟᱱ ᱠᱟᱛᱷᱟ, ᱦᱮᱸ᱾ ᱚᱱᱟ ᱞᱮᱠᱟᱱ ᱠᱟᱛᱷᱟ ᱫᱚ ᱟᱹᱛᱩ ᱨᱮᱱ ᱠᱚ ᱞᱟᱹᱭ ᱟᱠᱚ ᱢᱟ, ᱪᱤᱨᱜᱟᱹᱞ ᱠᱚᱢᱟ, ᱪᱮᱯᱮᱫ ᱟᱵᱚᱱ, ᱦᱮᱸ ᱪᱮ? ᱦᱳᱭ᱾ ᱦᱚᱸ, ᱚᱸᱰᱮ ᱦᱟᱸᱜ ᱞᱮ ᱜᱟᱯᱟᱞᱢᱟᱨᱟᱣ ᱟᱞᱮ, ᱡᱩᱫᱤ ᱜᱟᱯᱟᱞᱢᱟᱨᱟᱣ ᱪᱮᱫ ᱠᱚ ᱢᱮᱱᱟ, ᱵᱟᱝᱠᱷᱟᱱ ᱚᱸᱰᱮ ᱱᱟᱜ ᱵᱚ ᱜᱟᱯᱟᱞᱢᱟᱨᱟᱣ ᱟᱵᱚᱱ ᱦᱟᱸᱜ, ᱦᱮᱸ ᱪᱮ? ᱦᱚᱸ, ᱦᱚᱸ, ᱜᱟᱯᱟᱞᱢᱟᱨᱟᱣ ᱟᱵᱚ, ᱤᱧ ᱞᱟᱹᱭ ᱟᱯᱮᱭᱟ ᱛᱟᱵᱚᱱ, ᱦᱮᱸ? ᱦᱳᱭ, ᱦᱳᱭ᱾ ᱴᱷᱤᱠ ᱜᱮᱭᱟ, ᱢᱟ ᱡᱚᱦᱟᱨ, ᱡᱚᱦᱟᱨ᱾ ᱡᱚᱦᱟᱨ, ᱡᱚᱦᱟᱨ, ᱢᱟ ᱛᱚᱵᱮ᱾ ᱦᱚᱸ, ᱢᱟ᱾